ᱵᱚᱱ ᱞᱟᱹᱭ ᱜᱮᱭᱟ, ᱟᱫᱚ ᱚᱱᱠᱟᱱᱟᱜ ᱫᱚ ᱟᱹᱰᱤ ᱯᱚᱨᱤᱵᱷᱟᱥᱟ ᱵᱟᱝ ᱛᱮᱭᱟᱨ ᱟᱠᱟᱱᱟ᱾ ᱟᱨ ᱛᱮᱭᱟᱨ ᱟᱠᱟᱱ ᱨᱮᱦᱚᱸ ᱟᱹᱰᱤ ᱦᱚᱲ, ᱟᱞᱮ ᱞᱮᱠᱟᱱ ᱦᱚᱲ ᱫᱚ ᱚᱱᱟ ᱠᱚᱫᱚ ᱵᱟᱞᱮ ᱚᱱᱩᱥᱤᱞᱚᱱ ᱟᱠᱟᱫᱟ᱾ ᱚᱱᱟ ᱠᱚ ᱚᱱᱩᱥᱚᱨᱚᱱ ᱡᱚᱴᱤᱞ ᱜᱮᱭᱟ ᱱᱤᱛᱚᱜ᱾ ᱚᱱᱩᱥᱚᱨᱚᱱ ᱟᱠᱟᱫᱟ, ᱦᱮᱸ ᱥᱮ᱾ ᱟᱫᱚ ᱠᱤᱪᱷᱩ ᱠᱤᱪᱷᱩ ᱵᱟᱝᱞᱟ ᱠᱚ ᱟᱞᱮᱭᱟᱜ ᱢᱚᱪᱟ ᱠᱷᱚᱱ ᱫᱚ ᱦᱮᱡ ᱜᱚᱫᱚᱜ ᱜᱮᱭᱟ, ᱛᱟᱲᱟᱛᱟᱲᱤ ᱠᱟᱛᱷᱟ ᱠᱚ ᱞᱟᱹᱭ ᱞᱮᱠᱷᱟᱱ᱾ ᱦᱮᱸ, ᱱᱚᱣᱟ ᱛᱮᱫᱚ ᱟᱞᱚᱯᱮ ᱟᱹᱲᱤᱥᱚᱜ ᱛᱟᱵᱚᱱᱟ᱾ ᱵᱟᱝ, ᱵᱟᱝ, ᱚᱱᱟ ᱠᱚᱫᱚ ᱯᱚᱨᱤᱵᱷᱟᱥᱟ ᱫᱚ ᱟᱵᱚᱣᱟᱜ ᱫᱚ ᱵᱟᱝ ᱜᱚᱴᱟ ᱦᱩᱭ ᱠᱟᱱᱟ ᱚᱱᱠᱟ᱾ ᱟᱫᱚ ᱵᱮᱱᱟᱜ ᱠᱟᱱᱟ, ᱵᱮᱱᱟᱜ ᱠᱟᱱᱟ᱾ ᱟᱫᱚ ᱟᱞᱮᱭᱟᱜ ᱤᱭᱟᱹ ᱫᱚ ᱩᱱᱟᱹᱜ ᱵᱟᱞᱮ ᱤᱭᱟᱹ ᱛᱚ, ᱩᱱᱟᱹᱜ ᱵᱟᱞᱮ ᱯᱟᱸᱡᱟᱭᱟ ᱛᱚ, ᱩᱰᱩᱠ ᱫᱚ ᱩᱰᱩᱠ ᱟᱠᱟᱱ ᱵᱟᱠᱷᱟᱱ ᱪᱮᱫᱟᱜ? ᱟᱫᱚ ᱡᱟᱠ ᱜᱮ ᱱᱤᱛᱚᱜ ᱜᱟᱞᱢᱟᱨᱟᱣ ᱵᱷᱤᱛᱤᱨ ᱨᱮ ᱡᱩᱫᱤ ᱡᱟᱦᱟᱱᱟᱜ ᱠᱟᱛᱷᱟ ᱠᱚ ᱚᱱᱠᱟᱱᱟᱜ ᱵᱟᱝᱞᱟ ᱠᱚ ᱦᱮᱡ ᱜᱚᱫᱚᱜ ᱜᱮᱭᱟ ᱱᱟᱝ, ᱟᱫᱚ ᱚᱱᱟ ᱠᱚᱫᱚ ᱟᱞᱚᱯᱮ ᱟᱹᱲᱤᱥᱟᱜᱼᱟ᱾ ᱵᱟᱝ, ᱵᱟᱝ, ᱚᱱᱟ ᱠᱚᱫᱚ ᱟᱹᱲᱤᱥ ᱫᱚ ᱵᱟᱝ᱾ ᱯᱨᱚᱡᱚᱱᱢᱚ ᱨᱮ ᱠᱤᱪᱷᱩ ᱠᱤᱪᱷᱩ ᱡᱤᱱᱤᱥ ᱠᱚ, ᱟᱯᱮ ᱯᱮ ᱦᱤᱡᱩᱜ ᱥᱮᱱᱚᱜᱼᱟ ᱡᱚᱠᱷᱚᱱ, ᱩᱱ ᱥᱚᱢᱚᱭ ᱫᱚ ᱠᱤᱱᱛᱩ ᱚᱱᱟ ᱯᱚᱨᱤᱵᱷᱟᱥᱟ ᱠᱚᱨᱮᱱᱟᱜ ᱠᱟᱛᱷᱟ ᱠᱚᱜᱮ ᱞᱮ ᱜᱟᱞᱢᱟᱨᱟᱣ ᱛᱟᱵᱚᱱᱟ᱾ ᱡᱮᱢᱚᱱ ᱢᱤᱫᱴᱟᱝ ᱠᱟᱛᱷᱟᱧ ᱞᱟᱹᱭᱟ, ᱡᱮᱜᱮᱛ᱾ ᱟᱫᱚ ᱟᱞᱮ ᱫᱚ, ᱟᱞᱮ ᱥᱚᱢᱚᱭ ᱫᱚ ᱡᱮᱜᱮᱛ ᱫᱚ ᱵᱟᱝ ᱛᱟᱦᱮᱸ ᱠᱟᱱᱟ ᱛᱚ, ᱵᱤᱥᱥᱚ ᱜᱮ ᱛᱟᱦᱮᱸ ᱠᱟᱱᱟ᱾ ᱥᱟᱬᱟᱥ᱾ ᱟᱫᱚ ᱱᱚᱣᱟ ᱥᱟᱬᱟᱥ ᱠᱚᱫᱚ ᱵᱤᱜᱽᱜᱟᱱ ᱨᱮᱱᱟᱜ ᱵᱮᱯᱟᱨ ᱠᱚ ᱦᱤᱡᱩᱜ ᱠᱟᱱᱟ᱾ ᱱᱚᱣᱟ ᱠᱚᱦᱚᱸ ᱮᱱᱛᱮᱫ ᱵᱟᱝᱞᱮ ᱞᱟᱹᱭ ᱛᱟᱦᱮᱸ, ᱵᱤᱜᱽᱜᱟᱱ ᱜᱮ ᱞᱟᱹᱭ ᱛᱟᱦᱮᱸ᱾ ᱦᱮᱸ, ᱟᱨ ᱥᱟᱶᱛᱟ ᱠᱚᱦᱚᱸ ᱱᱚᱣᱟᱴᱟᱜ ᱫᱚ ᱥᱚᱢᱟᱡᱽ ᱜᱮ ᱞᱟᱹᱭᱚᱜ ᱛᱟᱦᱮᱸᱫ᱾ ᱦᱮᱸ, ᱟᱫᱚ ᱚᱠᱟ ᱡᱤᱱᱤᱥ ᱦᱮᱡ ᱟᱠᱟᱱᱟ, ᱛᱟᱹᱣ ᱨᱮᱦᱚᱸ ᱟᱫᱚ ᱚᱱᱟ ᱫᱚ ᱜᱨᱚᱦᱚᱱ ᱡᱳᱜᱽᱜᱚ ᱜᱮ ᱠᱟᱱᱟ, ᱵᱟᱛᱟᱣ ᱨᱮᱱᱟᱜ ᱡᱟᱭᱜᱟ ᱜᱮ ᱛᱟᱦᱮᱱᱟ᱾ ᱥᱟᱶᱦᱮᱫ ᱨᱮ ᱚᱠᱟ ᱠᱚᱵᱚᱱ ᱵᱟᱲᱟᱭᱟ, ᱢᱟ ᱟᱫᱚ ᱪᱮᱫ ᱮᱢ ᱞᱟᱹᱭᱮᱫ ᱛᱟᱞᱟᱝᱟ? ᱟᱫᱚ ᱞᱟᱹᱭ ᱫᱚ ᱠᱟᱹᱴᱤᱡ ᱜᱟᱞᱢᱟᱨᱟᱣ ᱜᱮ, ᱱᱚᱰᱮ ᱛᱚ, ᱱᱚᱰᱮ ᱢᱤᱫᱴᱟᱝ ᱡᱤᱱᱤᱥ, ᱡᱟᱦᱟᱱᱟᱜ ᱜᱮ ᱢᱤᱫᱴᱟᱝ ᱠᱟᱹᱢᱤᱜᱼᱟ, ᱡᱟᱦᱟᱸ ᱠᱚ ᱟᱯᱮ ᱯᱮ ᱴᱚᱯᱤᱠ ᱠᱚᱯᱮ, ᱤᱭᱟᱹ ᱠᱚᱯᱮ, ᱵᱤᱥᱚᱭ ᱪᱮᱛᱟᱱ, ᱥᱟᱛᱟᱢ ᱪᱮᱛᱟᱱ ᱨᱮᱯᱮ ᱦᱟᱛᱟᱣᱮᱫ ᱛᱟᱵᱚᱱᱟ᱾ ᱱᱚᱣᱟ ᱥᱟᱛᱟᱢ ᱪᱮᱛᱟᱱ ᱫᱚ ᱜᱩᱨᱩ ᱜᱚᱢᱵᱷᱤᱨ ᱡᱟᱦᱟᱸ ᱠᱚ ᱢᱮᱛᱟᱜ ᱠᱟᱱᱟ᱾ ᱟᱹᱰᱤ ᱡᱳᱨ ᱠᱤᱱᱛᱩ ᱠᱤᱪᱷᱩ ᱠᱤᱪᱷᱩ ᱡᱤᱱᱤᱥ ᱱᱤᱨᱚᱯᱮᱠᱠᱷᱚᱛᱟ ᱚᱵᱚᱞᱚᱢᱵᱚᱱ ᱦᱩᱭᱩᱜᱼᱟ᱾ ᱦᱮᱸ, ᱱᱤᱨᱚᱯᱮᱠᱠᱷᱚᱛᱟ ᱡᱩᱫᱤ ᱵᱟᱝ, ᱢᱟᱱᱮ ᱟᱫᱚ ᱟᱵᱚᱱ ᱵᱷᱤᱛᱤᱨ ᱟᱹᱰᱤ ᱨᱚᱠᱚᱢ ᱢᱚᱛᱟᱵᱚᱞᱚᱢᱵᱤ ᱨᱮᱱ ᱦᱚᱲ ᱢᱮᱱᱟᱜ ᱠᱚᱣᱟ ᱛᱚ᱾ ᱦᱳᱭ, ᱦᱳᱭ᱾ ᱟᱵᱚ ᱡᱟᱦᱟᱱ ᱡᱤᱱᱤᱥ ᱜᱮ ᱦᱩᱭᱩᱜᱼᱟ, ᱠᱟᱹᱢᱤ ᱡᱩᱫᱤ ᱵᱚᱱ ᱤᱭᱟᱹᱭᱟ, ᱟᱵᱚ ᱫᱚ ᱢᱟᱨᱮᱭᱟᱜ ᱠᱟᱛᱷᱟ ᱜᱮᱵᱚᱱ ᱥᱟᱵ ᱠᱟᱛᱮ ᱵᱚᱱ ᱦᱳᱭ, ᱦᱳᱭ, ᱚᱱᱟᱜᱮ᱾ ᱟᱫᱚ ᱚᱱᱟᱨᱮ ᱠᱤᱪᱷᱩ ᱠᱳᱴᱮᱥᱚᱱ ᱛᱟᱦᱮᱱᱟ, ᱡᱟᱦᱟᱸᱭ ᱞᱮᱠᱷᱚᱠ ᱠᱟᱱᱟᱭ ᱩᱱᱤ ᱠᱤᱱᱛᱩ ᱠᱤᱪᱷᱩ ᱟᱭᱟᱜ ᱯᱳᱭᱞᱳ ᱟᱡ ᱡᱟᱦᱟᱸ ᱠᱟᱛᱷᱟᱭ ᱞᱟᱹᱭᱟ, ᱮᱢᱯᱷᱤᱞ ᱦᱳᱠ ᱟᱨ ᱯᱤᱮᱭᱤᱪᱰᱤ ᱦᱳᱠ, ᱱᱚᱰᱮ ᱫᱚ ᱯᱳᱭᱞᱳ ᱠᱤᱱᱛᱩ ᱢᱟᱨᱮ ᱦᱚᱲᱟᱜ, ᱢᱟᱨᱮ ᱥᱚᱝᱥᱠᱨᱤᱛᱤ, ᱢᱟᱨᱮ ᱥᱚᱢᱟᱡᱽ ᱵᱮᱵᱚᱥᱛᱷᱟ ᱨᱮᱱᱟᱜ ᱡᱟᱦᱟᱸ ᱟᱹᱨᱤ, ᱩᱱᱤ ᱮᱱᱟᱝ ᱠᱷᱚᱱᱮ ᱪᱟᱞᱟᱣ ᱟᱹᱜᱩᱭᱮᱫᱟ᱾ ᱦᱳᱭ᱾ ᱚᱱᱟ ᱠᱤᱱᱛᱩ ᱵᱤᱥᱮᱥ ᱵᱷᱟᱵᱛᱮ ᱵᱤᱥᱞᱮᱥᱚᱱ ᱥᱮ ᱫᱚᱨᱥᱚᱱ ᱛᱮ ᱢᱮᱫ ᱛᱮ ᱧᱮᱞ ᱦᱩᱭᱩᱜᱼᱟ᱾ ᱛᱚ ᱚᱱᱟ ᱡᱟᱭᱜᱟ ᱨᱮ ᱩᱱᱤ ᱪᱮᱫ ᱮ ᱪᱤᱠᱟᱹ ᱞᱮᱫᱟ ᱥᱚᱢᱟᱡᱽ ᱠᱚ ᱵᱷᱤᱛᱨᱤ ᱨᱮ, ᱪᱮᱫ ᱪᱤᱠᱟᱹ ᱠᱟᱛᱮ ᱦᱚᱲ ᱢᱤᱫᱴᱟᱝ ᱡᱟᱭᱜᱟ ᱨᱮ ᱢᱤᱫᱴᱟᱝ ᱠᱚ ᱜᱟᱛᱮ ᱢᱮᱥᱟ ᱞᱮᱱᱟ ᱚᱱᱟ ᱵᱤᱥᱚᱭ ᱪᱮᱛᱟᱱ ᱨᱮ᱾ ᱤᱱᱟᱹ ᱪᱮᱛᱟᱱ ᱨᱮ ᱵᱤᱥᱮᱥ ᱢᱟᱱᱮ ᱠᱷᱚᱸᱫᱽᱨᱚᱱ ᱠᱟᱛᱮ ᱚᱱᱟ ᱪᱮᱛᱟᱱ ᱨᱮ ᱜᱟᱞᱢᱟᱨᱟᱜᱼᱟ᱾ ᱛᱚ ᱛᱟᱭᱱᱚᱢ ᱛᱮ ᱠᱤᱱᱛᱩ ᱢᱤᱫᱴᱟᱝ ᱤᱭᱟᱹ ᱫᱚ ᱛᱟᱦᱮᱱ ᱛᱟᱭᱟ, ᱞᱮᱠᱷᱚᱠ ᱟᱭᱟᱜ ᱱᱤᱡᱚᱥᱥᱚ ᱯᱟᱨᱥᱚᱱᱟᱞᱤ ᱢᱤᱫᱴᱟᱝ ᱢᱚᱛᱟᱢᱚᱛ ᱛᱟᱦᱮᱱ ᱛᱟᱭᱟ᱾